ᱟᱪᱪᱷᱟ, ᱟᱨ ᱢᱤᱫᱴᱮᱡ ᱡᱤᱱᱤᱥ ᱤᱧ ᱫᱤᱥᱟᱹ ᱠᱮᱫᱟ ᱡᱮ WP constable ᱨᱮᱱᱟᱜ ᱨᱮᱡᱟᱞᱴ ᱱᱚᱣᱟ ᱟᱵᱚ 29 ᱛᱟᱹᱨᱤᱠᱷ ᱦᱤᱞᱳᱜ ᱨᱮ ᱯᱟᱵᱽᱞᱤᱥ ᱠᱟᱱᱟ ᱧᱤᱫᱟᱹ ᱥᱮᱫ ᱨᱮ, ᱱᱚᱝᱠᱟ 8ᱴᱟ, 8:30 ᱡᱚᱠᱷᱟᱡ ᱨᱮ ᱯᱟᱵᱽᱞᱤᱥ ᱮᱱᱟ᱾ ᱛᱚ ᱨᱮᱡᱟᱞᱴ ᱨᱮ ᱪᱮᱫ ᱵᱚᱱ ᱧᱮᱞ ᱠᱮᱫᱟ? ᱱᱩᱠᱩ ᱫᱤᱠᱩ ᱯᱩᱥᱤ ᱠᱚ ᱪᱮᱫ ᱠᱚ ᱢᱮᱛᱟ ᱵᱚᱱᱟ ᱟᱵᱚ, ᱡᱮ ᱱᱩᱠᱩ ᱥᱟᱱᱛᱟᱲ ᱠᱚᱫᱚ, ᱦᱮᱸ, ᱡᱮᱱᱟᱨᱮᱞ ᱫᱚ ᱵᱚᱞᱮ 50 ᱮ ᱧᱟᱢᱟ ᱢᱤᱫ ᱥᱚᱢᱚᱫᱷᱮ ᱪᱟᱹᱠᱨᱤ ᱯᱚᱨᱤᱠᱠᱷᱟ ᱨᱮ, ᱟᱨ OBC ᱠᱚᱫᱚ ᱦᱟᱸᱜ 45, SC ᱠᱚᱫᱚ 40, ᱟᱨ ST ᱫᱚ 20 ᱧᱟᱢ ᱛᱮᱜᱮ ᱪᱟᱹᱠᱨᱤ ᱠᱚ ᱧᱟᱢ ᱮᱫᱟ᱾ ᱟᱫᱚ ᱩᱱᱠᱩ ᱩᱫᱩᱜ ᱠᱚᱯᱮ, ᱱᱚᱣᱟ ᱫᱷᱟᱣ ᱩᱱᱠᱩ ᱩᱫᱩᱜ ᱠᱚᱯᱮ ᱩᱱᱠᱩ ᱡᱮ ᱟᱵᱚ ST, SC ᱠᱷᱚᱱᱟᱜ ᱦᱚᱸ ᱡᱟᱫᱟ ᱠᱟᱴ ᱚᱯᱷ, EWS ᱠᱷᱚᱱᱟᱜ ᱦᱚᱸ ᱡᱟᱫᱟ ᱱᱟᱢᱵᱟᱨ ᱧᱟᱢ ᱠᱟᱛᱮ ᱟᱵᱚ ᱪᱟᱹᱠᱨᱤ ᱵᱚᱱ ᱧᱟᱢ ᱞᱟᱹᱜᱤᱫ᱾ ᱱᱚᱣᱟ ᱫᱷᱟᱣ ᱧᱮᱞ ᱯᱮ, SC ᱠᱚᱫᱚ 26 ᱯᱚᱭᱮᱱᱴ ᱛᱤᱱᱟᱹᱜ ᱜᱟᱱ ᱪᱚᱝ ᱱᱟᱦᱟᱜ ᱠᱚ ᱧᱟᱢᱟ, ᱛᱚᱵᱮ ᱜᱮ ᱱᱟᱦᱟᱜ ᱩᱱᱠᱩ ᱠᱚ ᱠᱳᱣᱟᱞᱤᱯᱷᱟᱭᱟ᱾ ᱟᱨ ᱟᱵᱚ ST ᱩᱱᱠᱩ ᱠᱷᱚᱱᱟᱜ ᱡᱟᱫᱟ ᱱᱟᱢᱵᱟᱨ, 27.75 ᱵᱟᱝ ᱫᱚ 50 ᱱᱚᱝᱠᱟ ᱢᱤᱫᱴᱮᱡ ᱢᱮᱱᱟᱜᱼᱟ, ᱧᱮᱞ ᱯᱮ, ᱠᱚᱱᱯᱷᱟᱨᱢ ᱯᱮ᱾ ᱛᱚ ᱩᱱᱠᱩ ᱠᱷᱚᱱᱟᱜ ᱦᱚᱸ ᱡᱟᱹᱥᱛᱤ ᱟᱵᱚ ᱵᱚᱱ ᱧᱟᱢᱟ ᱟᱨ ᱪᱟᱹᱠᱨᱤ ᱵᱚᱱ ᱧᱟᱢᱟ᱾ ᱟᱨ EWS ᱢᱟ ᱟᱹᱰᱤ ᱠᱚᱢ, ᱟᱨᱦᱚᱸ 18 ᱜᱟᱱ ᱛᱮᱜᱮ ᱩᱱᱠᱩ ᱪᱟᱹᱠᱨᱤ ᱵᱚᱞᱮ ᱠᱚ ᱧᱟᱢ ᱞᱟᱹᱜᱤᱫ᱾ ᱛᱚ ᱱᱚᱣᱟ ᱫᱚ ᱦᱟᱸᱜ ᱯᱷᱤᱢᱮᱞ ᱨᱮᱱᱟᱜ ᱠᱟᱴ ᱚᱯᱷ ᱤᱧ ᱢᱮᱱ ᱠᱮᱫᱟ, ᱢᱮᱞ ᱫᱚ ᱦᱟᱸᱜ ᱮᱴᱟᱜ ᱨᱚᱠᱚᱢ ᱢᱮᱱᱟᱜᱼᱟ᱾ ᱯᱷᱤᱢᱮᱞ ᱨᱮᱱᱟᱜ ᱠᱟᱴ ᱚᱯᱷ ᱫᱚ ᱱᱚᱝᱠᱟ ᱪᱟᱞᱟᱣ ᱠᱟᱱᱟ᱾ ᱛᱚ ᱟᱯᱮ ᱞᱟᱹᱜᱤᱫ ᱛᱮ ᱱᱚᱣᱟ ᱢᱤᱫᱴᱟᱝ ᱚᱯᱚᱨᱪᱩᱱᱤᱴᱤ ᱠᱟᱱᱟ ᱥᱮ ᱥᱩᱡᱳᱜᱽ ᱠᱟᱱᱟ ᱥᱮ ᱪᱟᱱᱥ ᱠᱟᱱᱟ, ᱫᱮᱞᱟ ᱩᱫᱩᱜ ᱠᱚᱯᱮ ᱡᱷᱟᱲᱮ ᱡᱷᱟᱲ ᱡᱮ ᱱᱚᱣᱟ ᱯᱷᱟᱞᱛᱩ ᱠᱟᱛᱷᱟ ᱟᱞᱚᱯᱮ ᱨᱚᱲᱟ᱾ ᱟᱨ ᱟᱭᱳ ᱦᱚᱲ ᱜᱤᱧ ᱧᱮᱞ ᱟᱠᱟᱫ ᱠᱚᱣᱟ ᱵᱮᱥᱤᱨ ᱵᱷᱟᱜᱽ ᱠᱚ ᱨᱚᱲᱟ, ᱛᱚ ᱚᱱᱟ ᱠᱷᱟᱹᱛᱤᱨ ᱛᱮᱜᱮ ᱢᱟᱱᱮ ᱫᱤᱥᱟᱹ ᱠᱟᱛᱮ ᱜᱮ ᱱᱚᱣᱟ ᱵᱷᱤᱰᱤᱭᱳ ᱫᱚᱧ ᱵᱮᱱᱟᱣ ᱠᱮᱫᱟ᱾ ᱩᱱᱠᱩ ᱩᱫᱩᱜ ᱠᱚᱯᱮ, ᱮᱠᱫᱚᱢ ᱠᱟᱹᱴᱩᱵ ᱩᱫᱩᱜ ᱠᱟᱛᱮ ᱩᱫᱩᱜ ᱠᱚᱯᱮ ᱡᱮ ᱧᱮᱞ ᱢᱮ, ᱧᱮᱞ ᱢᱮ ᱪᱮᱫ ᱪᱤᱠᱟᱹᱜ ᱠᱟᱱᱟ᱾ ᱯᱷᱟᱞᱛᱩ ᱠᱟᱛᱷᱟ ᱨᱚᱲ ᱨᱮᱱᱟᱜ ᱡᱟᱭᱜᱟ ᱵᱟᱯᱮ ᱧᱟᱢ ᱮᱫᱟ᱾ ᱛᱚ ᱩᱫᱩᱜ ᱠᱚᱯᱮ, ᱱᱚᱣᱟ ᱢᱤᱫᱴᱟᱝ ᱪᱟᱱᱥ ᱠᱟᱱᱟ ᱟᱵᱚ ᱴᱷᱮᱱ, ᱴᱷᱤᱠ ᱜᱮᱭᱟ, ᱡᱮ ST ᱡᱟᱫᱟ ᱱᱟᱢᱵᱟᱨ ᱧᱟᱢ ᱠᱟᱛᱮ ᱪᱟᱹᱠᱨᱤ ᱠᱚ ᱧᱟᱢᱟ᱾ ᱟᱨ ᱥᱮᱱᱴᱨᱟᱞᱤ ᱪᱟᱹᱠᱨᱤ ᱨᱮᱢᱟ ᱮᱱᱛᱮ SC ᱠᱷᱚᱱᱟᱜ ᱡᱟᱫᱟ, OBC ᱠᱷᱚᱱᱟᱜ ᱦᱚᱸ ᱡᱟᱫᱟ ST ᱨᱮᱭᱟᱜ ᱜᱮ ᱠᱟᱴ ᱚᱯᱷ ᱪᱟᱞᱟᱜ ᱠᱟᱱᱟ᱾ ᱠᱤᱱᱛᱩ ᱥᱮᱱᱴᱨᱟᱞᱤ ᱪᱟᱹᱠᱨᱤ ᱯᱮ ᱧᱮᱞᱟ ᱱᱚᱣᱟ ᱰᱤᱯᱷᱮᱱᱥ ᱞᱟᱭᱤᱱ ᱨᱮᱱᱟᱜ SSC GD ᱠᱚ ᱨᱮᱭᱟᱜ᱾ ᱢᱟ ᱮᱱᱠᱷᱟᱱ ᱡᱚᱦᱟᱨ᱾